ᱡᱚᱦᱟᱨ ᱜᱮ ᱡᱚᱛᱚ ᱦᱚᱲ ᱠᱚᱜᱮ, ᱟᱨ ᱡᱟᱦᱟᱸᱭ ᱠᱚ ᱛᱟᱭᱱᱚᱢ ᱠᱚᱨᱮ ᱦᱚᱸᱵᱚ ᱩᱭᱩᱝ ᱵᱟᱲᱟᱭᱮᱫᱼᱟ, ᱡᱚᱛᱚ ᱦᱚᱲ ᱠᱚᱜᱮ, ᱟᱭᱳᱼᱵᱟᱵᱟ ᱠᱚ, ᱡᱚᱛᱚ ᱦᱚᱲ ᱠᱚᱜᱮ ᱤᱧᱟᱹᱜ ᱯᱟᱥᱴᱟ ᱥᱮᱫ ᱠᱷᱚᱱ ᱡᱚᱦᱟᱨ ᱜᱮ᱾ ᱟᱨ ᱛᱮᱦᱮᱧᱟᱜ ᱠᱟᱹᱢᱤ ᱫᱚ ᱱᱟᱦᱟᱜ ᱯᱚᱧᱪᱟᱭᱮᱛ ᱥᱮᱱ ᱦᱩᱭᱩᱜᱼᱟ, ᱟᱨ ᱯᱚᱧᱪᱟᱭᱮᱛ ᱨᱮ ᱪᱟᱣᱞᱮ ᱧᱟᱢᱚᱜ ᱠᱟᱱᱟ, ᱡᱟᱦᱟᱸ ᱟᱸᱡᱚᱢ ᱟᱠᱟᱫᱼᱟ ᱴᱚᱞᱟ ᱠᱚᱨᱮ ᱠᱚ ᱢᱮᱱᱮᱫᱼᱟ ᱪᱟᱣᱞᱮ ᱧᱟᱢᱚᱜ ᱠᱟᱱᱟ᱾ ᱛᱚ ᱛᱮᱦᱮᱧ ᱫᱚ ᱪᱟᱣᱞᱮ ᱟᱹᱜᱩ ᱵᱚ ᱪᱟᱞᱟᱜᱼᱟ᱾ ᱟᱨ ᱱᱩᱭ ᱠᱩᱢᱵᱽᱲᱩ ᱦᱚᱲᱟᱜ ᱵᱩᱫᱽᱫᱷᱤ ᱢᱟ ᱚᱱᱠᱟ ᱜᱮ ᱪᱟᱛᱚ ᱪᱮᱛᱟᱱ ᱨᱤᱧ ᱪᱟᱹᱞᱩ ᱟᱠᱟᱫᱼᱟ᱾ ᱟᱨ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ ᱵᱮᱜᱽ, ᱟᱨ ᱵᱮᱜᱽ ᱨᱮ ᱛᱤᱧ ᱢᱮᱱᱟᱜᱼᱟ ᱡᱩᱜᱟᱹᱲ ᱠᱚ᱾ ᱟᱨ ᱱᱚᱣᱟ ᱫᱚ ᱰᱩᱞᱩᱝ ᱜᱟᱹᱰᱤ ᱛᱮ ᱱᱟᱦᱟᱜ ᱱᱤᱛᱚᱜ ᱤᱧ ᱪᱟᱞᱟᱜ ᱠᱟᱱᱟ ᱥᱤᱫᱷᱟᱹ ᱟᱞᱮᱭᱟᱜ ᱯᱚᱧᱪᱟᱭᱮᱛ ᱛᱮ᱾ ᱟᱨ ᱟᱯᱮ ᱪᱟᱣᱞᱮ ᱠᱚᱯᱮ ᱧᱟᱢᱮᱫᱼᱟ ᱪᱮ ᱵᱟᱝ, ᱠᱟᱹᱴᱤᱡ ᱱᱟᱦᱟᱜ ᱛᱟᱵᱚ ᱠᱚᱢᱮᱱᱴ ᱯᱮ᱾ ᱟᱞᱮ ᱫᱚ ᱱᱟᱦᱟᱜ ᱱᱚᱜᱼᱚᱭ ᱱᱟᱦᱟᱜ ᱞᱮ ᱧᱟᱢᱮᱫ ᱜᱮᱭᱟ᱾ ᱟᱫᱚ ᱛᱤᱱᱟᱹᱜ ᱢᱟᱥᱚ ᱨᱮᱱᱟᱜ ᱠᱚ ᱮᱢᱚᱜ ᱠᱟᱱᱟ ᱵᱟᱹᱧ ᱵᱟᱲᱟᱭ ᱟᱠᱟᱫᱼᱟ, ᱚᱱᱟ ᱱᱟᱦᱟᱜ ᱥᱮᱴᱮᱨ ᱞᱮᱱᱠᱷᱟᱱ ᱜᱮ ᱵᱟᱲᱟᱭ᱾ ᱯᱷᱟᱭᱱᱟᱞᱤ ᱱᱚᱰᱮ ᱥᱮᱴᱮᱨ ᱱᱤᱧ ᱯᱚᱧᱪᱟᱭᱮᱛ ᱨᱮ ᱛᱟᱵᱚ᱾ ᱱᱚᱰᱮ ᱟᱭᱳᱼᱵᱟᱵᱟ ᱠᱚᱠᱚ ᱫᱩᱲᱩᱵ ᱟᱠᱟᱱᱟ᱾ ᱟᱨ ᱱᱚᱣᱟ ᱫᱚ ᱛᱟᱵᱚ ᱢᱮᱱ ᱚᱯᱷᱤᱥ ᱠᱟᱱᱟ, ᱢᱤᱴᱤᱝ ᱠᱚ ᱦᱩᱭᱩᱜᱼᱟ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱚᱱᱛᱮ ᱨᱮᱫᱚ ᱱᱟᱦᱟᱜ ᱟᱨ ᱢᱤᱫᱴᱤᱡ ᱢᱮᱱᱟᱜᱼᱟ, ᱡᱟᱦᱟᱸ ᱨᱮ ᱪᱟᱣᱞᱮ ᱠᱚ ᱮᱢᱚᱜᱼᱟ᱾ ᱟᱫᱚ ᱛᱟᱵᱚ ᱱᱟᱦᱟᱜ ᱱᱚᱜᱼᱚ ᱱᱚᱝᱠᱟ ᱟᱞᱮᱭᱟᱜ ᱯᱚᱧᱪᱟᱭᱮᱛ ᱫᱚ᱾ ᱟᱨᱦᱚᱸ ᱦᱚᱲ ᱠᱚᱠᱚ ᱦᱤᱡᱩᱜ ᱠᱟᱱ ᱜᱮᱭᱟ ᱢᱤᱫᱴᱤᱡ ᱵᱟᱨᱭᱟ᱾ ᱟᱨ ᱱᱚᱛᱮ ᱨᱮ ᱱᱟᱦᱟᱜ ᱛᱟᱨᱟ ᱵᱚᱭᱦᱟ ᱠᱚᱠᱚ ᱫᱩᱲᱩᱵ ᱟᱠᱟᱱᱟ ᱛᱟᱵᱚ, ᱪᱟᱣᱞᱮ ᱵᱟᱠᱚ ᱧᱟᱢ ᱟᱠᱟᱫᱼᱟ, ᱦᱚᱨᱦᱚ ᱟᱠᱟᱫᱼᱟ ᱠᱚ᱾ ᱟᱨ ᱚᱱᱠᱟ ᱜᱮ ᱱᱟᱦᱟᱜ ᱱᱚᱣᱟ ᱠᱚᱨᱮ ᱜᱚᱴᱟ ᱠᱚ ᱜᱤᱛᱤᱡ ᱵᱟᱲᱟ ᱟᱠᱟᱱᱟ᱾ ᱟᱨ ᱱᱮᱛᱟᱨ ᱢᱟ ᱯᱚᱧᱪᱟᱭᱮᱛ ᱯᱩᱨᱟᱹ ᱴᱚᱯᱟᱴᱚᱯ ᱠᱚ ᱵᱮᱱᱟᱣᱮᱫᱼᱟ ᱜᱚᱴᱟ ᱜᱮ ᱥᱠᱩᱞ ᱠᱚᱦᱚᱸ᱾ ᱟᱨ ᱱᱚᱰᱮ ᱫᱚ ᱱᱟᱦᱟᱜ ᱢᱟᱪᱮᱫ ᱜᱚᱢᱠᱮ ᱛᱟᱹᱠᱤᱱ ᱚᱱᱟ ᱪᱟᱣᱞᱮ ᱠᱟᱨᱰ ᱠᱤᱱ ᱫᱚᱥᱠᱚᱛᱮᱜᱼᱟ, ᱛᱟᱨᱯᱚᱨᱮ ᱴᱤᱯᱟᱹᱣ ᱢᱟᱫᱽᱫᱷᱚᱢ ᱛᱮ ᱟᱞᱮ ᱫᱚ ᱪᱟᱣᱞᱮ ᱞᱮ ᱧᱟᱢᱮᱜᱼᱟ᱾ ᱟᱨ ᱟᱯᱮ ᱪᱮᱫ ᱞᱮᱠᱟ ᱪᱚᱯᱮ ᱧᱟᱢᱮᱜᱼᱟ? ᱟᱨ ᱢᱤᱫᱴᱤᱡ ᱜᱚᱢᱠᱮ ᱛᱟᱹᱠᱤᱱ ᱦᱚᱸ ᱢᱮᱱᱟᱜ ᱠᱤᱱᱟ, ᱡᱟᱦᱟᱸᱭ ᱫᱚ ᱪᱟᱣᱞᱮ ᱠᱤᱱ ᱮᱢᱚᱜᱼᱟ᱾ ᱟᱨ ᱱᱩᱠᱤᱱ ᱫᱚ ᱱᱚᱣᱟ ᱰᱤᱡᱤᱴᱟᱞ ᱠᱤᱞᱳ ᱨᱮᱜᱮ ᱳᱡᱚᱱ ᱠᱟᱛᱮ ᱠᱤᱱ ᱮᱢᱚᱜ ᱠᱟᱱᱟ᱾ ᱟᱞᱮ ᱚᱲᱟᱜ ᱨᱮᱢᱟ ᱯᱩᱱ ᱦᱚᱲᱟᱜ ᱪᱟᱣᱞᱮ ᱜᱮ ᱧᱟᱢᱚᱜ ᱠᱟᱱᱟ 20 ᱠᱤᱞᱳ, ᱟᱨ 2 ᱢᱟᱥ ᱨᱮᱱᱟᱜ ᱪᱟᱣᱞᱮ ᱫᱚᱞᱮ ᱧᱟᱢᱮᱜᱼᱟ ᱛᱟᱞᱮ ᱴᱳᱴᱟᱞ 40 ᱠᱤᱞᱳ᱾ ᱟᱨ ᱟᱯᱮ ᱛᱤᱱᱟᱹᱜ ᱠᱤᱞᱳ ᱯᱮ ᱧᱟᱢᱮᱜᱼᱟ ᱛᱟᱵᱚ, ᱚᱱᱟ ᱠᱚ ᱱᱟᱦᱟᱜ ᱛᱟᱵᱚ ᱠᱚᱢᱮᱱᱴ ᱠᱟᱜ ᱯᱮ᱾ ᱟᱨ ᱯᱩᱨᱟᱹ ᱯᱚᱧᱪᱟᱭᱮᱛ ᱪᱟᱣᱞᱮ ᱫᱚᱯᱮ ᱵᱟᱰᱟᱭ ᱟᱠᱟᱫ ᱜᱮᱭᱟ, ᱱᱚᱵᱤᱱ ᱦᱟᱲᱟᱢ ᱮᱢᱟᱵᱚᱱ ᱠᱟᱱᱟᱭ 1 ᱴᱟᱠᱟ ᱪᱟᱣᱞᱮ᱾ ᱟᱨ ᱯᱷᱤᱨᱤ ᱪᱟᱣᱞᱮ ᱢᱟ ᱟᱹᱰᱤ ᱥᱩᱵᱤᱫᱷᱟᱹ, ᱚᱲᱟᱜ ᱠᱷᱚᱱ ᱯᱩᱭᱥᱟᱹ ᱥᱟᱵ ᱠᱟᱛᱮᱢ ᱦᱮᱡ ᱮᱱ ᱜᱮ, ᱛᱟᱭᱱᱚᱢ 10-20 ᱴᱟᱠᱟ ᱢᱟ ᱵᱟᱴ ᱠᱷᱚᱨᱪᱟ ᱦᱩᱭᱩᱜ ᱠᱟᱱ ᱜᱮᱭᱟ᱾ ᱟᱨ ᱱᱩᱠᱩ ᱫᱚ ᱱᱟᱦᱟᱜ ᱟᱛᱟᱝ ᱥᱟᱹᱛ ᱠᱮᱜᱼᱟ ᱠᱚ ᱛᱟᱵᱚ᱾ ᱟᱨ ᱱᱤᱛᱚᱜ ᱫᱚ ᱱᱟᱦᱟᱜ ᱯᱷᱟᱭᱱᱟᱞᱤ ᱤᱧᱟᱹᱜ ᱯᱟᱹᱲᱤ, ᱤᱧᱟᱹᱜ ᱠᱟᱨᱰ ᱦᱚᱸ ᱥᱮᱴᱮᱨᱮᱱᱟ᱾ ᱟᱨ ᱪᱟᱣᱞᱮᱧ ᱮᱢ ᱠᱮᱜᱼᱟ, ᱨᱟᱹᱥᱠᱟᱹ ᱦᱚᱸᱧ ᱵᱩᱡᱷᱟᱹᱣᱮᱜᱼᱟ ᱟᱨ ᱱᱚᱛᱮ ᱦᱚᱨᱚ ᱦᱚᱨᱚ ᱛᱮ ᱨᱟᱹᱜᱤ ᱦᱚᱸᱧ ᱵᱩᱡᱷᱟᱹᱣᱮᱜᱼᱟ᱾ ᱟᱫᱚ ᱱᱟᱦᱟᱜ ᱦᱟᱢᱟᱞ ᱦᱚᱸ ᱦᱟᱢᱟᱞ ᱠᱟᱱ ᱜᱮᱭᱟ᱾ ᱟᱨ ᱢᱤᱫᱴᱤᱡ ᱡᱤᱱᱤᱥ ᱦᱚᱸ ᱱᱟᱦᱟᱜ ᱯᱟᱞᱮᱧ ᱩᱭᱦᱟᱹᱨᱮᱫ ᱜᱮᱭᱟ, ᱵᱟᱵᱮᱨ ᱢᱟ ᱵᱟᱹᱧ ᱟᱹᱜᱩ ᱟᱠᱟᱫᱼᱟ᱾ ᱟᱫᱚ ᱪᱟᱣᱞᱮ ᱢᱟ ᱢᱤᱫ ᱵᱚᱥᱛᱟ ᱛᱤᱧ, ᱪᱮᱫ ᱤᱧ ᱪᱤᱠᱟᱹᱭᱟ? ᱱᱩᱭ ᱵᱩᱰᱷᱤ ᱦᱚᱸ ᱵᱟᱭ ᱟᱛᱚᱢᱚᱜ ᱠᱟᱱᱟ᱾ ᱫᱤᱱ ᱥᱮ ᱵᱩᱰᱷᱤ, ᱚᱱᱛᱮ ᱢᱮ ᱛᱟᱞᱟᱝ ᱠᱟᱹᱴᱤᱡ᱾ ᱟᱨ ᱱᱚᱣᱟ ᱦᱚᱸᱭᱟ ᱟᱹᱰᱤ ᱩᱛᱤ ᱥᱩᱛᱤ ᱦᱟᱢᱟᱞ ᱫᱚ, ᱯᱷᱤᱨᱤ ᱪᱟᱣᱞᱮ ᱠᱟᱱ ᱨᱮᱦᱚᱸ ᱪᱮᱫ ᱵᱟᱭ ᱦᱟᱢᱟᱞᱟ? ᱦᱟᱢᱟᱞ ᱜᱮ᱾ ᱟᱨ ᱛᱟᱵᱚᱱ ᱱᱤᱛᱚᱜ ᱫᱚ ᱥᱟᱭᱠᱮᱞ ᱠᱟᱹᱴᱤᱡ ᱤᱧ ᱟᱹᱜᱩᱭ ᱞᱮᱜᱮ ᱛᱟᱵᱚ᱾ ᱥᱟᱭᱠᱮᱞ ᱤᱧ ᱟᱹᱜᱩ ᱠᱮᱫ ᱠᱷᱟᱱ, ᱟᱨ ᱵᱟᱵᱮᱨ ᱢᱟ ᱵᱟᱹᱧ ᱟᱹᱜᱩ ᱠᱟᱜᱼᱟ᱾ ᱱᱚᱜᱼᱚ ᱵᱟᱵᱮᱨ ᱢᱤᱫᱴᱤᱡ ᱧᱟᱢ ᱠᱟᱜ ᱤᱧ ᱛᱚᱞᱟ᱾ ᱱᱚᱣᱟ ᱦᱚᱸ ᱪᱮᱫ ᱞᱮᱠᱟᱱ ᱵᱟᱵᱮᱨ ᱪᱚᱠᱚ ᱥᱟᱢᱵᱟᱣ ᱟᱠᱟᱫ ᱧᱟ, ᱛᱩᱲᱟᱹ ᱞᱮᱠᱟᱱ ᱵᱟᱵᱮᱨ᱾ ᱚᱲᱟᱜ ᱱᱟᱦᱟᱜ ᱤᱧ ᱪᱟᱞᱟᱣ ᱞᱮᱱᱠᱷᱟᱱ ᱤᱧ ᱨᱩᱭᱮᱫ ᱠᱚᱣᱟ᱾ ᱟᱨ ᱱᱚᱛᱮ ᱨᱮᱫᱚ ᱟᱵᱚᱣᱟᱜ ᱫᱟᱜ ᱴᱮᱝᱠᱤ ᱯᱚᱧᱪᱟᱭᱮᱛ ᱨᱮ ᱦᱮᱞᱮ ᱯᱷᱮᱨ ᱱᱮᱛᱟᱨ ᱫᱟᱜ ᱛᱟᱞᱮ ᱵᱟᱭ ᱥᱮᱴᱮᱨᱚᱜ ᱠᱟᱱ ᱜᱮᱭᱟ᱾ ᱟᱨ ᱯᱷᱟᱭᱱᱟᱞᱤ ᱚᱲᱟᱜ ᱤᱧ ᱥᱮᱴᱮᱨᱮᱱᱟ ᱛᱟᱵᱚ᱾ ᱡᱚᱦᱟᱨ ᱜᱮ᱾ ᱛᱚ ᱯᱷᱟᱭᱱᱟᱞᱤ ᱱᱚᱜᱼᱚ ᱱᱚᱝᱠᱟ ᱱᱟᱦᱟᱜ ᱚᱲᱟᱜ ᱛᱤᱧ ᱥᱮᱴᱮᱨᱮᱱᱟ᱾ ᱚᱸᱰᱮ ᱯᱨᱟᱭ 2 ᱜᱷᱚᱱᱴᱟ ᱜᱟᱱ ᱞᱟᱜᱟᱣ ᱮᱱᱟ᱾ ᱥᱮᱛᱟᱜ 10 ᱵᱟᱡᱽ ᱠᱷᱚᱱᱤᱧ ᱪᱟᱞᱟᱣ ᱮᱱᱟ ᱟᱨ ᱤᱧ ᱦᱮᱡ ᱮᱱᱟ ᱚᱸᱰᱮ᱾ ᱠᱟᱹᱴᱤᱡ ᱚᱵᱚᱥᱥᱚ ᱵᱷᱤᱰᱤᱭᱳ ᱢᱟ ᱰᱷᱮᱨ ᱵᱟᱠᱚ ᱛᱟᱞᱟ ᱨᱮᱦᱚᱸ ᱰᱮᱨᱤᱭᱮᱱ ᱜᱮᱭᱟ᱾ ᱟᱨ ᱛᱮᱦᱮᱧᱟᱜ ᱵᱷᱤᱰᱤᱭᱳ ᱱᱟᱦᱟᱜ ᱠᱩᱥᱤᱭᱟᱜ ᱯᱮ ᱢᱮᱱᱛᱮ ᱤᱧᱟᱹᱜ ᱟᱥᱟ᱾ ᱟᱨ ᱡᱚᱛᱚ ᱦᱚᱲ ᱠᱚᱜᱮ ᱟᱨ ᱯᱷᱤᱨ ᱡᱚᱦᱟᱨ ᱜᱮ᱾